ᱢᱟ, ᱱᱚᱣᱟ ᱫᱚ ᱤᱝᱨᱮᱡᱤ ᱠᱟᱛᱷᱟ ᱛᱮᱫᱚ ᱠᱚ ᱢᱮᱛᱟᱜ ᱠᱟᱱᱟ ᱩᱭᱤᱡᱰᱚᱢ᱾ ᱟᱨ ᱥᱟᱱᱛᱟᱲ ᱛᱮᱫᱚ ᱚᱱᱟ ᱜᱮᱵᱚᱱ ᱢᱮᱛᱟᱜ ᱠᱟᱱᱟ ᱟᱹᱠᱤᱞ ᱜᱮᱭᱟᱱ᱾ ᱤᱱᱟᱹ ᱛᱟᱭᱚᱢ ᱜᱤᱫᱽᱨᱟᱹ ᱡᱚᱠᱷᱚᱱ ᱵᱟᱹᱭ ᱵᱟᱹᱭ ᱛᱮᱭ ᱦᱟᱨᱟᱜᱼᱟ, ᱟᱫᱚ ᱦᱟᱨᱟᱜ ᱦᱟᱨᱟᱜ ᱥᱟᱶᱛᱮ ᱱᱚᱣᱟ ᱯᱚᱨᱤᱵᱮᱥ ᱥᱮ ᱥᱟᱱᱛᱟᱲ ᱛᱮᱫᱚ ᱡᱟᱦᱟᱸ ᱥᱟᱪᱟᱨᱦᱮᱫ ᱠᱚ ᱢᱮᱛᱟᱜ ᱠᱟᱱ, ᱱᱚᱰᱮ ᱠᱷᱚᱱ ᱧᱮᱞ ᱠᱟᱛᱮ, ᱟᱸᱡᱚᱢ ᱠᱟᱛᱮ, ᱥᱮ ᱠᱟᱹᱢᱤ ᱠᱟᱛᱮ ᱡᱟᱦᱟᱸ ᱠᱚᱭ ᱥᱮᱬᱟᱭᱮᱫ ᱫᱚ, ᱱᱚᱣᱟ ᱫᱚ ᱤᱝᱨᱮᱡᱤ ᱠᱟᱛᱷᱟ ᱛᱮᱫᱚ ᱵᱚᱱ ᱢᱮᱛᱟᱜ ᱠᱟᱱᱟ ᱱᱚᱞᱮᱡᱽ ᱥᱮ ᱟᱭᱰᱤᱭᱟ ᱥᱮ ᱫᱷᱟᱨᱚᱱᱟ, ᱟᱨ ᱥᱟᱱᱛᱟᱲ ᱛᱮᱫᱚ ᱚᱱᱟ ᱜᱮᱵᱚᱱ ᱢᱮᱛᱟᱜ ᱠᱟᱱᱟ ᱟᱭ ᱩᱢᱟᱹᱱ᱾ ᱤᱱᱟᱹ ᱛᱟᱭᱚᱢ ᱚᱱᱟ ᱠᱷᱚᱱ ᱡᱚᱠᱷᱚᱱ ᱟᱨᱦᱚᱸᱭ ᱦᱟᱨᱟ ᱤᱫᱤᱜ ᱠᱟᱱᱟ, ᱦᱟᱨᱟᱜ ᱦᱟᱨᱟᱜ ᱛᱮ ᱩᱱᱤᱭᱟᱜ ᱢᱚᱱᱮ ᱛᱟᱞᱟᱨᱮ ᱡᱟᱦᱟᱸ ᱠᱩᱠᱞᱤ ᱛᱮᱭᱟᱨᱚᱜᱼᱟ, ᱥᱮ ᱡᱟᱦᱟᱱᱟᱜ ᱡᱤᱱᱤᱥ ᱠᱚ ᱵᱟᱲᱟᱭ ᱥᱟᱱᱟ ᱛᱮᱭᱟᱨᱚᱜᱼᱟ, ᱥᱮ ᱩᱱᱤᱭᱟᱜ ᱢᱚᱱᱮᱨᱮ ᱥᱟᱱᱟ ᱥᱟᱨᱥᱟᱜᱼᱟ, ᱱᱚᱜᱼᱚ ᱱᱚᱣᱟ ᱠᱚ ᱡᱤᱱᱤᱥ ᱵᱟᱲᱟᱭ ᱞᱟᱹᱜᱤᱫ ᱫᱚ ᱵᱤᱜᱽᱜᱟᱱᱟᱜ ᱥᱮ ᱥᱟᱬᱮᱥ ᱨᱮᱱᱟᱜ ᱜᱚᱲᱚ ᱦᱟᱛᱟᱣ ᱠᱟᱛᱮᱫ ᱚᱱᱟ ᱜᱮᱠᱚ ᱨᱤᱥᱟᱨᱪᱟ᱾ ᱟᱫᱚ ᱱᱚᱜᱼᱚ ᱱᱚᱣᱟ ᱨᱤᱥᱟᱨᱪ ᱥᱮ ᱠᱷᱚᱸᱫᱽᱨᱚᱸᱫᱽ ᱠᱷᱚᱱ ᱡᱟᱦᱟᱸ ᱚᱨᱡᱚ ᱧᱟᱢᱚᱜ ᱠᱟᱱ ᱫᱚ, ᱱᱚᱣᱟ ᱡᱚᱠᱷᱚᱱ ᱟᱵᱚ ᱠᱟᱹᱢᱤ ᱨᱮᱵᱚᱱ ᱞᱟᱜᱟᱣᱟ, ᱥᱮ ᱡᱟᱦᱟᱸ ᱵᱤᱜᱽᱜᱟᱱ ᱫᱚ ᱠᱟᱹᱢᱤ ᱨᱮ ᱥᱮ ᱵᱮᱵᱚᱦᱟᱨᱤᱠ ᱵᱤᱜᱽᱜᱟᱱ, ᱚᱱᱟᱜᱮ ᱩᱱ ᱫᱚᱵᱚᱱ ᱢᱮᱛᱟᱜ ᱠᱟᱱᱟ ᱴᱮᱠᱱᱳᱞᱚᱡᱤ᱾ ᱟᱨ ᱚᱱᱟ ᱡᱚᱠᱷᱚᱱ ᱠᱟᱹᱢᱤ ᱨᱮᱵᱚᱱ ᱞᱟᱜᱟᱣᱟ, ᱩᱱ ᱫᱚ ᱚᱱᱟ ᱜᱮᱵᱚᱱ ᱢᱮᱛᱟᱜ ᱠᱟᱱᱟ ᱢᱚᱰᱟᱨᱱ ᱮᱯᱞᱤᱠᱮᱥᱚᱱ᱾ ᱱᱚᱜᱼᱚᱭ ᱡᱮ ᱠᱟᱹᱢᱤ ᱦᱚᱨᱟ ᱠᱚᱨᱮᱱᱟᱜ ᱮᱢ ᱞᱟᱹᱭ ᱠᱮᱫ ᱛᱟᱵᱚᱱ, ᱱᱚᱣᱟ ᱫᱚ ᱚᱠᱟ ᱠᱚᱨᱮ ᱵᱚᱱ ᱵᱮᱵᱚᱦᱟᱨ ᱜᱮᱭᱟ? ᱱᱚᱣᱟ ᱫᱚᱵᱚᱱ ᱵᱮᱵᱚᱦᱟᱨᱟ ᱡᱟᱦᱟᱸ ᱡᱤᱭᱟᱹᱞᱤ ᱟᱵᱚ ᱵᱚᱱ ᱟᱹᱥᱩᱞᱮᱫ ᱠᱚ, ᱩᱱᱠᱩ ᱟᱹᱰᱤᱜᱟᱱ ᱡᱤᱭᱟᱹᱞᱤ ᱜᱮ ᱢᱮᱱᱟᱜ ᱠᱚᱣᱟ, ᱡᱟᱦᱟᱸᱭ ᱫᱚ ᱱᱤᱛᱚᱜᱟᱜ ᱫᱤᱱ ᱨᱮ ᱠᱚᱢᱟᱨᱥᱤᱭᱟᱞ ᱥᱮ ᱵᱮᱵᱽᱥᱟ ᱵᱷᱤᱛᱛᱤᱠ ᱥᱮ ᱞᱟᱵᱷᱡᱚᱱᱚᱠ ᱫᱚ ᱴᱟᱠᱟ ᱯᱚᱭᱥᱟ ᱫᱚ ᱟᱵᱚᱣᱟᱜ ᱛᱤᱨᱮ ᱵᱟᱝ ᱦᱤᱡᱩᱜᱼᱟ᱾ ᱛᱟᱦᱞᱮ ᱚᱱᱠᱟᱱ ᱴᱷᱮᱱ ᱫᱚ ᱡᱮᱢᱚᱱ ᱚᱱᱟ ᱫᱚ ᱥᱚᱝᱠᱚᱨᱟᱭᱚᱱ ᱠᱚᱣᱟ ᱵᱚᱱ᱾ ᱡᱮᱢᱚᱱ ᱡᱟᱦᱟᱸᱭ ᱠᱚ ᱱᱩᱠᱩ ᱟᱹᱛᱩ ᱚᱲᱟᱜ ᱨᱮ ᱟᱵᱚᱨᱮᱱ ᱡᱟᱦᱟᱸᱭ ᱰᱟᱝᱨᱤ ᱠᱚ ᱢᱮᱱᱟᱜ ᱠᱚᱣᱟ, ᱱᱩᱠᱩ ᱫᱚ ᱥᱟᱭᱤᱡᱽ ᱛᱮᱦᱚᱸ ᱠᱚ ᱦᱩᱰᱤᱧ ᱜᱮᱭᱟ, ᱛᱚᱣᱟ ᱦᱚᱸ ᱟᱹᱰᱤ ᱠᱚᱢ ᱠᱚ ᱮᱢᱟ᱾ ᱱᱚᱝᱠᱟᱱ ᱡᱟᱭᱜᱟ ᱨᱮᱫᱚ ᱛᱟᱦᱞᱮ ᱡᱟᱦᱟᱸᱭ ᱠᱚ ᱵᱟᱹᱲᱛᱤ ᱠᱚ ᱛᱚᱣᱟᱭᱟ, ᱡᱮᱢᱚᱱ ᱱᱩᱠᱩ ᱜᱤᱨ ᱢᱮᱱᱛᱮ ᱢᱤᱫᱴᱟᱝ ᱡᱟᱦᱟᱸ ᱢᱮᱱᱟᱜ ᱠᱚᱣᱟ ᱵᱨᱤᱰ, ᱛᱟᱦᱞᱮ ᱩᱱᱠᱩ ᱥᱟᱶ ᱚᱱᱟ ᱥᱚᱝᱠᱚᱨᱟᱭᱚᱱ ᱥᱮ ᱠᱨᱚᱥ ᱠᱚᱨᱟᱣ ᱞᱟᱹᱠᱛᱤ ᱠᱟᱱᱟ ᱱᱤᱛᱚᱜᱟᱜ ᱡᱩᱜᱽ ᱨᱮᱫᱚ᱾ ᱟᱨ ᱚᱱᱟ ᱦᱚᱛᱮᱡ ᱛᱮᱜᱮ ᱡᱟᱦᱟᱸ ᱵᱷᱮᱴᱮᱱᱟᱨᱤ ᱦᱚᱥᱯᱤᱴᱟᱞ ᱠᱚᱨᱮ ᱠᱷᱚᱱ ᱚᱱᱮ ᱢᱤᱫᱴᱟᱝ ᱱᱤᱛᱚᱜ ᱫᱚ ᱠᱳᱱᱳ ᱟᱨᱴᱤᱯᱷᱤᱥᱤᱭᱟᱞ ᱤᱱᱥᱤᱢᱤᱱᱮᱥᱚᱱ ᱥᱮ ᱟᱹᱛᱩ ᱚᱲᱟᱜ ᱨᱮᱫᱚ ᱡᱟᱦᱟᱸ ᱚᱱᱮ ᱤᱧᱡᱮᱠᱥᱮᱱ ᱠᱟᱛᱮᱫ ᱡᱟᱦᱟᱸ ᱵᱟᱠᱚ ᱢᱤᱦᱩ ᱠᱚ ᱦᱩᱭᱩᱜᱼᱟ, ᱱᱚᱣᱟ ᱠᱟᱛᱷᱟ ᱠᱚ ᱢᱮᱛᱟᱜ ᱠᱟᱱ᱾ ᱟᱫᱚ ᱱᱚᱜᱼᱚ ᱱᱚᱝᱠᱟᱱ ᱡᱟᱭᱜᱟ ᱨᱮᱫᱚ ᱚᱱᱟ ᱥᱚᱝᱠᱚᱨᱟᱭᱚᱱ ᱠᱚᱨᱟᱣ ᱦᱩᱭᱩᱜᱼᱟ᱾ ᱟᱨ ᱡᱟᱦᱟᱸ ᱴᱷᱮᱱ ᱡᱮᱢᱚᱱ ᱱᱩᱠᱩ ᱟᱵᱚ ᱢᱮᱨᱚᱢ ᱠᱚ ᱢᱮᱱᱟᱜ ᱠᱚᱣᱟ, ᱱᱩᱠᱩ ᱫᱚᱠᱚ ᱴᱷᱤᱠ ᱜᱮᱭᱟ, ᱵᱷᱤᱲᱤ ᱡᱟᱦᱟᱸᱭ ᱟᱵᱚ ᱫᱤᱥᱚᱢ ᱨᱮᱱ ᱢᱮᱱᱟᱜ ᱠᱚᱣᱟ, ᱱᱩᱠᱩ ᱦᱚᱸᱠᱚ ᱴᱷᱤᱠ ᱜᱮᱭᱟ᱾ ᱚᱸᱰᱮ ᱫᱚ ᱠᱳᱱᱳ ᱥᱚᱝᱠᱚᱨᱟᱭᱚᱱ ᱨᱮᱱᱟᱜ ᱫᱚᱨᱠᱟᱨ ᱫᱚ ᱵᱟᱹᱱᱩᱜᱼᱟ, ᱱᱩᱠᱩ ᱜᱮ ᱡᱚᱛᱷᱮᱥᱴᱚ᱾ ᱡᱟᱦᱟᱸ ᱴᱷᱮᱱ ᱟᱵᱚ ᱵᱚᱱ ᱞᱚᱠᱠᱷᱚᱭᱟ ᱡᱮ ᱞᱟᱵᱷᱡᱚᱱᱚᱠ ᱵᱟᱝ ᱦᱩᱭᱩᱜ ᱠᱟᱱᱟ, ᱚᱱᱮ ᱚᱱᱠᱟᱱᱟᱜ ᱡᱟᱭᱜᱟ ᱨᱮᱫᱚ ᱱᱚᱜᱼᱚ ᱱᱟ ᱥᱚᱝᱠᱚᱨᱟᱭᱚᱱ ᱮᱯᱞᱤᱠᱮᱥᱚᱱ ᱠᱚᱨᱟᱣ ᱜᱟᱱᱚᱜᱼᱟ᱾ ᱤᱱᱟᱹ ᱵᱟᱫ ᱠᱟᱛᱮᱫ ᱩᱱᱠᱩᱣᱟᱜ ᱡᱟᱦᱟᱸ ᱠᱚ ᱡᱚᱢᱟ, ᱡᱚᱢ ᱧᱩ ᱨᱮ ᱠᱟᱹᱴᱤᱡ ᱪᱤᱱᱛᱟᱹ ᱵᱷᱟᱵᱽᱱᱟ ᱫᱚᱨᱠᱟᱨ, ᱱᱚᱣᱟ ᱢᱚᱰᱟᱨᱱ ᱮᱯᱞᱤᱠᱮᱥᱚᱱ᱾ ᱡᱮᱢᱚᱱ ᱡᱟᱦᱟᱸ ᱴᱷᱮᱱ ᱦᱚᱭᱛᱳ ᱵᱩᱥᱩᱵ ᱵᱚᱱ ᱮᱢᱟ ᱟᱠᱚᱣᱟ, ᱵᱩᱥᱩᱵ ᱨᱮᱫᱚ ᱠᱤᱱᱛᱩ ᱮᱢᱚᱱ ᱪᱮᱫ ᱦᱚᱸ ᱡᱤᱱᱤᱥ ᱫᱚ ᱵᱟᱹᱱᱩᱜᱼᱟ, ᱥᱩᱫᱷᱩ ᱚᱱᱟ ᱫᱚ ᱞᱟᱡ ᱯᱮᱨᱮᱡᱚᱜᱼᱟ᱾ ᱟᱪᱪᱷᱟ᱾ ᱛᱟᱦᱞᱮ ᱵᱩᱥᱩᱵ ᱥᱟᱶᱛᱮ ᱟᱨᱦᱚᱸ ᱪᱮᱫ ᱠᱚ ᱡᱤᱱᱤᱥ ᱢᱮᱥᱟᱣᱟᱜ ᱠᱷᱟᱱ ᱩᱱᱤ ᱡᱤᱭᱟᱹᱞᱤᱭᱟᱜ ᱦᱚᱲᱢᱚ ᱤᱫᱤ ᱠᱟᱛᱮᱫ ᱥᱮ ᱩᱱᱤ ᱴᱷᱮᱱ ᱠᱷᱚᱱ ᱡᱟᱦᱟᱸ ᱟᱵᱚ ᱵᱚᱱ ᱟᱥᱚᱜ ᱠᱟᱱ ᱫᱚ, ᱚᱱᱠᱟᱱᱟᱜ ᱧᱟᱢ ᱨᱮ ᱟᱵᱚᱣᱟᱜ ᱥᱩᱵᱤᱫᱷᱟᱜᱼᱟ, ᱛᱟᱦᱞᱮ ᱚᱱᱟ ᱚᱸᱰᱮ ᱢᱮᱥᱟᱣᱟᱜ ᱦᱩᱭᱩᱜᱼᱟ᱾ ᱤᱱᱟᱹ ᱥᱟᱶᱛᱮ ᱱᱚᱜᱼᱚᱭ ᱡᱮᱢᱚᱱ ᱩᱱᱠᱩ ᱡᱟᱦᱟᱸ ᱵᱚᱱ ᱡᱚᱜᱟᱣ ᱡᱚᱛᱚᱱ, ᱪᱮᱫ ᱞᱮᱠᱟ ᱠᱟᱛᱮᱫ ᱵᱚᱱ ᱡᱚᱜᱟᱣ ᱡᱚᱛᱚᱱ ᱠᱚᱣᱟ, ᱱᱚᱜᱼᱚ ᱱᱚᱣᱟ ᱡᱟᱭᱜᱟ ᱨᱮ ᱟᱵᱚ ᱢᱚᱰᱟᱨᱱ ᱮᱯᱞᱤᱠᱮᱥᱚᱱ ᱥᱮ ᱵᱤᱜᱽᱜᱟᱱ ᱨᱮᱱᱟᱜ ᱥᱮ ᱴᱮᱠᱱᱳᱞᱚᱡᱤ ᱨᱮᱱᱟᱜ ᱟᱵᱚᱣᱟᱜ ᱜᱚᱲᱚ ᱦᱟᱛᱟᱣ ᱫᱚᱨᱠᱟᱨ᱾ ᱚᱱᱟ ᱵᱟᱫ ᱠᱟᱛᱮ ᱦᱚᱸ ᱱᱚᱜᱼᱚᱭ ᱨᱳᱜᱽ ᱟᱡᱟᱨ ᱴᱮᱠᱟᱣ ᱫᱟᱨᱟᱢ, ᱱᱚᱜᱼᱚᱭ ᱡᱮ ᱥᱤᱡᱤᱱᱟᱞ ᱟᱹᱰᱤ ᱨᱚᱠᱚᱢ ᱨᱳᱜᱽ ᱟᱡᱟᱨ ᱦᱩᱭᱩᱜᱼᱟ, ᱟᱫᱚ ᱱᱚᱜᱼᱚ ᱱᱚᱣᱟ ᱡᱟᱭᱜᱟ ᱨᱮ ᱢᱚᱰᱟᱨᱱ ᱮᱯᱞᱤᱠᱮᱥᱚᱱ ᱥᱮ ᱵᱤᱜᱽᱜᱟᱱ ᱥᱮ ᱴᱮᱠᱱᱳᱞᱚᱡᱤ ᱨᱮᱱᱟᱜ ᱜᱚᱲᱚ ᱦᱟᱛᱟᱣ ᱠᱟᱛᱮᱫ ᱚᱠᱟ ᱞᱮᱠᱟ ᱠᱟᱛᱮᱫ ᱱᱩᱠᱩ ᱟᱵᱚ ᱱᱟᱯᱟᱭ ᱛᱮᱵᱚᱱ ᱫᱚᱦᱚ ᱠᱚᱣᱟ, ᱱᱚᱜᱼᱚ ᱱᱚᱣᱟ ᱡᱟᱭᱜᱟ ᱨᱮ ᱟᱵᱚᱣᱟᱜ ᱪᱤᱱᱛᱟᱹ ᱵᱷᱟᱵᱽᱱᱟ ᱨᱮᱱᱟᱜ ᱞᱟᱹᱠᱛᱤ ᱢᱮᱱᱟᱜᱼᱟ᱾ ᱱᱚᱜᱼᱚᱭ ᱡᱮ ᱥᱟᱫᱷᱟᱨᱚᱱ ᱦᱚᱲ, ᱛᱟᱦᱞᱮ ᱱᱚᱜᱼᱚ ᱱᱚᱣᱟ ᱯᱟᱱᱛᱷᱟ ᱠᱚᱫᱚ ᱚᱠᱟ ᱞᱮᱠᱟ ᱛᱮᱠᱚ ᱟᱯᱱᱟᱨᱟ? ᱟᱥᱚᱞᱮ ᱢᱤᱫᱴᱟᱝ ᱪᱤᱱᱛᱟᱹ ᱨᱮᱱᱟᱜ ᱵᱤᱥᱚᱭ ᱥᱮ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱡᱟᱦᱟᱸ ᱡᱤᱱᱤᱥ ᱜᱮ ᱱᱟᱣᱟ ᱡᱚᱠᱷᱚᱱ ᱡᱟᱦᱟᱱᱟᱜ ᱡᱤᱱᱤᱥ ᱦᱤᱡᱩᱜᱼᱟ ᱵᱟᱝ, ᱚᱱᱟ ᱡᱤᱱᱤᱥ ᱢᱟᱱᱟᱣ ᱵᱟᱛᱟᱣ ᱥᱮ ᱚᱱᱟ ᱟᱛᱟᱝ ᱫᱟᱨᱟᱢ, ᱚᱱᱟ ᱟᱹᱰᱤ ᱡᱚᱴᱤᱞ ᱡᱤᱱᱤᱥ᱾ ᱟᱫᱚ ᱚᱱᱮ ᱚᱱᱠᱟᱱ ᱡᱟᱭᱜᱟ ᱨᱮᱫᱚ ᱚᱱᱟ ᱫᱚ ᱢᱤᱫ ᱫᱤᱱ ᱛᱮᱫᱚ ᱵᱟᱝ ᱦᱩᱭᱩᱜᱼᱟ᱾ ᱟᱫᱚ ᱠᱷᱟᱱ ᱚᱱᱟ ᱨᱮᱱᱟᱜ ᱡᱟᱦᱟᱸ ᱢᱤᱫᱴᱤᱱ ᱥᱴᱮᱯ ᱥᱮ ᱡᱟᱦᱟᱸ ᱢᱤᱫᱴᱟᱝ ᱫᱷᱟᱯ ᱠᱚ ᱢᱮᱱᱟᱜᱼᱟ, ᱚᱱᱟ ᱫᱚ ᱱᱚᱜᱼᱚ ᱱᱚᱝᱠᱟ, ᱚᱱᱟ ᱡᱟᱭᱜᱟ ᱨᱮ ᱤᱝᱨᱮᱡᱤ ᱠᱟᱛᱷᱟ ᱛᱮ ᱡᱟᱦᱟᱸ ᱚᱱᱟ ᱮᱣᱟᱨᱱᱮᱥ ᱠᱚ ᱢᱮᱛᱟᱜ ᱠᱟᱱ, ᱥᱮ ᱥᱚᱪᱮᱛᱚᱱ ᱥᱮ ᱩᱱᱠᱩ ᱪᱮᱸᱜᱷᱟᱣ ᱠᱚ ᱞᱟᱜᱟᱣ ᱵᱚᱱᱟ᱾ ᱤᱱᱟᱹ ᱛᱟᱭᱚᱢ ᱩᱱᱠᱩᱣᱟᱜ ᱢᱚᱱᱮ ᱛᱟᱞᱟᱨᱮ ᱡᱟᱦᱟᱸ ᱢᱤᱫᱴᱤᱱ ᱤᱱᱴᱟᱨᱮᱥᱴ ᱥᱮ ᱟᱜᱽᱨᱚᱦᱚ ᱥᱮ ᱥᱟᱱᱟ, ᱚᱱᱟ ᱥᱟᱨᱥᱟᱣ ᱞᱟᱜᱟᱣ ᱵᱚᱱᱟ᱾ ᱤᱱᱟᱹ ᱛᱟᱭᱚᱢ ᱡᱟᱦᱟᱸ ᱵᱤᱥᱚᱭ ᱛᱮ ᱟᱵᱚ ᱚᱸᱰᱮ ᱵᱚᱱ ᱮᱯᱞᱤᱠᱮᱥᱚᱱ ᱞᱟᱹᱜᱤᱫ, ᱚᱱᱟ ᱨᱮᱱᱟᱜ ᱢᱤᱫᱴᱤᱱ ᱯᱚᱨᱤᱠᱠᱷᱟᱢᱩᱞᱚᱠ ᱥᱮ ᱚᱱᱟ ᱢᱤᱫᱴᱤᱡ ᱵᱤᱰᱟᱹᱣ ᱦᱩᱭᱩᱜᱼᱟ, ᱡᱟᱦᱟᱸ ᱵᱤᱰᱟᱹᱣ ᱛᱮᱫᱚ ᱞᱟᱵᱷ ᱥᱮ ᱠᱷᱚᱛᱤ ᱚᱱᱟ ᱩᱱᱤ ᱵᱩᱡᱩᱜᱼᱟ᱾ ᱤᱱᱟᱹ ᱛᱟᱭᱚᱢ ᱡᱟᱦᱟᱸ ᱵᱚᱱ ᱵᱤᱰᱟᱹᱣ ᱮᱫᱟ, ᱚᱱᱟ ᱨᱮᱱᱟᱜ ᱢᱤᱫᱴᱤᱡ ᱤᱵᱷᱟᱞᱩᱭᱮᱥᱚᱱ ᱥᱮ ᱚᱱᱟ ᱨᱮᱱᱟᱜ ᱢᱩᱞᱞᱟᱭᱚᱱ ᱥᱮ ᱚᱱᱟ ᱨᱮᱱᱟᱜ ᱚᱨᱡᱚ ᱤᱫᱤ ᱠᱟᱛᱮᱫ ᱟᱵᱚ ᱪᱤᱱᱛᱟᱹ ᱵᱷᱟᱵᱽᱱᱟ ᱞᱟᱜᱟᱣ ᱵᱚᱱᱟ᱾ ᱤᱱᱟᱹ ᱛᱟᱭᱚᱢ ᱚᱱᱟ ᱡᱩᱫᱤ ᱚᱨᱡᱚ ᱵᱷᱟᱹᱜᱤᱜᱼᱟ ᱥᱮ ᱨᱮᱡᱟᱞᱴ ᱡᱩᱫᱤ ᱢᱟᱱᱮ ᱯᱟᱥᱚᱜᱼᱟ, ᱛᱟᱦᱚᱞᱮ ᱠᱷᱟᱱ ᱜᱮ ᱚᱱᱟ ᱫᱚ ᱤᱱᱟᱹ ᱛᱟᱭᱚᱢ ᱫᱚ ᱡᱟᱦᱟᱸ ᱮᱰᱚᱯᱥᱮᱱ ᱥᱮ ᱩᱱᱠᱩ ᱚᱱᱟ ᱠᱚ ᱜᱨᱚᱦᱚᱱᱟ ᱥᱮ ᱠᱚ ᱟᱛᱟᱝ ᱫᱟᱨᱟᱢᱟ᱾ ᱱᱚᱜᱼᱚ ᱱᱚᱣᱟ ᱠᱚ ᱠᱤᱪᱷᱩ ᱥᱴᱮᱯ ᱢᱮᱱᱟᱜᱼᱟ, ᱱᱚᱜᱼᱚ ᱱᱚᱣᱟ ᱠᱚ ᱟᱛᱮᱫ ᱟᱵᱚ ᱪᱤᱱᱛᱟᱹ ᱵᱷᱟᱵᱽᱱᱟ ᱞᱟᱜᱟᱣ ᱵᱚᱱᱟ᱾ ᱱᱚᱝᱠᱟᱱᱟᱜ ᱥᱴᱮᱯ ᱥᱮ ᱯᱚᱫᱽᱫᱷᱚᱛᱤ ᱠᱚᱫᱚ ᱥᱚᱨᱠᱟᱨ ᱯᱟᱦᱴᱟ ᱠᱷᱚᱱ ᱴᱨᱮᱱᱤᱝ ᱠᱚ ᱮᱢᱟ ᱠᱚᱜᱮᱭᱟ? ᱦᱮᱸ, ᱴᱨᱮᱱᱤᱝ ᱠᱚ ᱮᱢᱟ ᱠᱚᱣᱟ᱾ ᱛᱟᱦᱚᱞᱮ ᱱᱚᱣᱟ ᱴᱨᱮᱱᱤᱝ ᱦᱟᱛᱟᱣ ᱞᱟᱹᱜᱤᱫ ᱫᱚ ᱚᱠᱟ ᱠᱚᱨᱮ ᱥᱮᱱᱚᱜ ᱦᱩᱭᱩᱜ ᱛᱟᱠᱚᱣᱟ? ᱱᱚᱣᱟ ᱴᱨᱮᱱᱤᱝ ᱦᱟᱛᱟᱣ ᱞᱟᱹᱜᱤᱫ ᱫᱚ ᱥᱚᱨᱠᱟᱨᱤ ᱡᱟᱦᱟᱸ ᱯᱨᱚᱛᱤᱥᱴᱷᱟᱱ ᱠᱚ ᱢᱮᱱᱟᱜᱼᱟ, ᱡᱮᱢᱚᱱ ᱥᱟᱵ ᱠᱟᱜ ᱢᱮ ᱱᱚᱣᱟ ᱟᱵᱚ ᱯᱚᱥᱪᱤᱢ ᱵᱟᱝᱞᱟ ᱨᱮ ᱴᱳᱴᱟᱞ 342ᱴᱤ ᱵᱞᱚᱠ ᱢᱮᱱᱟᱜᱼᱟ᱾ ᱟᱫᱚ ᱱᱚᱜᱼᱚ ᱱᱚᱣᱟ 342ᱴᱤ ᱵᱞᱚᱠ ᱨᱮ ᱯᱨᱚᱛᱤ ᱵᱞᱚᱠ ᱨᱮ ᱵᱟᱨᱭᱟ ᱠᱟᱛᱮᱫ ᱱᱚᱣᱟ ᱡᱤᱭᱟᱹᱞᱤ ᱦᱮᱞᱛᱷ ᱥᱮᱱᱴᱟᱨ ᱡᱟᱦᱟᱸ, ᱚᱱᱟ ᱢᱮᱱᱟᱜᱼᱟ᱾ ᱟᱪᱪᱷᱟ᱾ ᱟᱫᱚ ᱯᱨᱚᱛᱤᱴᱤ ᱵᱞᱚᱠ ᱨᱮ ᱡᱟᱦᱟᱸ ᱵᱟᱨᱭᱟ ᱠᱟᱛᱮᱫ ᱦᱮᱞᱛᱷ ᱥᱮᱱᱴᱟᱨ ᱢᱮᱱᱟᱜᱼᱟ, ᱚᱱᱟ ᱵᱟᱨᱭᱟ ᱠᱟᱛᱮᱫ ᱦᱮᱞᱛᱷ ᱥᱮᱱᱴᱟᱨ ᱨᱮᱜᱮ ᱰᱟᱠᱛᱟᱨ ᱠᱚᱠᱚ ᱛᱟᱦᱮᱱᱟ, ᱩᱱᱠᱩ ᱥᱟᱶᱛᱮ ᱮᱥᱤᱥᱴᱮᱱᱴ ᱠᱚᱠᱚ ᱛᱟᱦᱮᱱᱟ᱾ ᱟᱫᱚ ᱱᱩᱜᱼᱩ ᱱᱩᱠᱩ ᱥᱟᱶ ᱡᱩᱫᱤ ᱱᱩᱠᱩ ᱡᱟᱦᱟᱸᱭ ᱟᱵᱚ ᱟᱹᱛᱩ ᱚᱲᱟᱜ ᱦᱚᱲ ᱠᱚ, ᱡᱟᱦᱟᱸᱭ ᱠᱚ ᱡᱤᱭᱟᱹᱞᱤ ᱟᱹᱥᱩᱞ ᱥᱮ ᱡᱤᱭᱟᱹᱞᱤ ᱪᱟᱥ ᱥᱟᱶ ᱡᱚᱯᱲᱟᱣ ᱢᱮᱱᱟᱜ ᱠᱚ, ᱱᱩᱠᱩ ᱚᱸᱰᱮ ᱠᱚ ᱥᱮᱱ ᱞᱮᱱ ᱠᱷᱟᱱ ᱜᱮ ᱚᱱᱟ ᱠᱷᱚᱵᱚᱨ ᱠᱚ ᱧᱟᱢᱟ, ᱚᱠᱟ ᱞᱮᱠᱟ ᱠᱟᱛᱮᱫ ᱜᱚᱲᱚ ᱥᱚᱯᱚᱦᱚᱫ ᱧᱟᱢᱚᱜᱼᱟ᱾ ᱤᱱᱟᱹ ᱵᱟᱫ ᱠᱟᱛᱮᱫ ᱟᱵᱚ ᱯᱚᱥᱪᱤᱢ ᱵᱟᱝᱞᱟ ᱨᱮ ᱡᱚᱛᱚ ᱰᱤᱥᱴᱨᱤᱠᱴ ᱨᱮᱜᱮ ᱢᱤᱫᱴᱮᱱ ᱠᱟᱛᱮᱫ ᱠᱨᱤᱥᱤ ᱵᱤᱜᱽᱜᱟᱱ ᱠᱮᱱᱫᱨᱚ ᱢᱮᱱᱟᱜᱼᱟ᱾ ᱟᱫᱚ ᱠᱨᱤᱥᱤ ᱵᱤᱜᱽᱜᱟᱱ ᱠᱮᱱᱫᱨᱚ ᱨᱮ ᱪᱟᱞᱟᱣ ᱞᱮᱱᱠᱷᱟᱱ ᱢᱤᱫ ᱴᱷᱮᱱ ᱪᱟᱞᱟᱣ ᱠᱟᱛᱮᱫ ᱜᱮ ᱡᱚᱛᱚ ᱵᱤᱥᱚᱭ ᱛᱮᱜᱮ ᱟᱢ ᱚᱸᱰᱮ ᱜᱚᱲᱚ ᱥᱚᱯᱚᱦᱚᱫ ᱧᱟᱢᱚᱜᱼᱟ᱾ ᱪᱮᱫ ᱞᱮᱠᱟ ᱱᱚᱰᱮ ᱫᱚ ᱡᱮᱢᱚᱱ ᱮᱜᱽᱨᱤᱠᱟᱞᱪᱟᱨ, ᱵᱷᱮᱴᱮᱱᱟᱨᱤ, ᱦᱟᱹᱠᱩ ᱪᱟᱥ, ᱥᱮ ᱟᱵᱚ ᱱᱚᱜᱼᱚᱭ ᱵᱟᱦᱟ ᱪᱟᱥ ᱥᱮ ᱡᱟᱦᱟᱸ ᱵᱟᱜᱟᱱ ᱤᱫᱤ ᱠᱟᱛᱮᱫ ᱡᱟᱦᱟᱸ ᱠᱚᱠᱚ ᱯᱟᱲᱦᱟᱣ ᱟᱠᱟᱫ, ᱡᱟᱦᱟᱸ ᱪᱤᱱᱛᱟᱹ ᱵᱷᱟᱵᱽᱱᱟ, ᱚᱱᱟ ᱢᱤᱫ ᱴᱷᱮᱱ ᱪᱟᱞᱟᱣ ᱞᱮᱱᱠᱷᱟᱱ ᱜᱮ ᱚᱱᱟ ᱠᱚ ᱜᱚᱲᱚ ᱥᱚᱯᱚᱦᱚᱫ ᱫᱚ ᱚᱱᱟ ᱨᱮᱱᱟᱜ ᱫᱤᱥ ᱦᱩᱫᱤᱥ ᱧᱟᱢᱚᱜᱼᱟ᱾ ᱟᱨ ᱚᱠᱟ ᱞᱮᱠᱟᱛᱮ ᱪᱟᱥ ᱠᱚ ᱦᱩᱭᱩᱜᱼᱟ ᱥᱮ ᱚᱱᱟ ᱦᱚᱸ ᱡᱚᱛᱚ ᱨᱮᱱᱟᱜ ᱫᱤᱥ ᱦᱩᱫᱤᱥ ᱠᱚ ᱧᱟᱢᱟ᱾ ᱮᱢᱚᱜᱼᱟ᱾ ᱱᱟᱱᱟ ᱦᱩᱱᱟᱹᱨ ᱡᱤᱭᱟᱹᱞᱤ ᱠᱚ ᱢᱮᱱᱟᱜ ᱠᱚᱣᱟ, ᱱᱩᱠᱩ ᱵᱷᱤᱱᱟᱹ ᱵᱷᱤᱱᱟᱹ ᱪᱟᱥ ᱨᱮᱭᱟᱜ ᱯᱚᱫᱽᱫᱷᱚᱛᱤ ᱥᱮ ᱠᱟᱹᱢᱤ ᱦᱚᱨᱟ ᱠᱚᱫᱚ ᱚᱠᱟ ᱞᱮᱠᱟ? ᱱᱚᱣᱟ ᱪᱟᱥ ᱨᱮᱱᱟᱜ ᱯᱚᱫᱽᱫᱷᱚᱛᱤ ᱥᱮ ᱱᱚᱣᱟ ᱨᱮᱱᱟᱜ ᱡᱟᱦᱟᱸ ᱱᱟᱱᱟ ᱦᱩᱱᱟᱹᱨ ᱯᱟᱱᱛᱷᱟ, ᱚᱱᱟ ᱫᱚ ᱠᱤᱪᱷᱩ ᱠᱤᱪᱷᱩ ᱡᱤᱱᱤᱥ ᱪᱮᱛᱟᱱ ᱱᱚᱣᱟ ᱫᱚᱭ ᱱᱤᱨᱵᱷᱚᱨᱟ᱾ ᱚᱠᱟ ᱞᱮᱠᱟ? ᱡᱮᱢᱚᱱ ᱟᱵᱚ ᱡᱟᱦᱟᱸ ᱴᱷᱮᱱ ᱱᱚᱣᱟ ᱢᱚᱰᱟᱨᱱ ᱮᱯᱞᱤᱠᱮᱥᱚᱱ ᱵᱚᱱ ᱢᱚᱱᱮᱭᱮᱫᱟ ᱥᱮ ᱢᱚᱰᱟᱨᱱ ᱵᱷᱟᱵᱽᱛᱮ ᱡᱟᱦᱟᱸ ᱮᱯᱞᱟᱭ ᱵᱚᱱ ᱢᱮᱱᱫᱟ, ᱚᱸᱰᱮᱱᱟᱜ ᱨᱤᱥᱳᱨᱥ ᱵᱮᱥᱰ ᱦᱩᱭᱩᱜ ᱢᱟ᱾ ᱨᱤᱥᱳᱨᱥ ᱵᱮᱥᱰ ᱢᱮᱱᱛᱮ ᱫᱚ ᱚᱸᱰᱮ ᱨᱮᱱ ᱢᱟᱹᱱᱢᱤᱭᱟᱜ ᱡᱟᱦᱟᱸ ᱢᱮᱱᱟᱜ ᱛᱟᱠᱚᱣᱟ, ᱚᱱᱟ ᱤᱫᱤ ᱠᱟᱛᱮᱫ ᱟᱵᱚᱣᱟᱜ ᱪᱤᱱᱛᱟᱹ ᱵᱷᱟᱵᱽᱱᱟ ᱫᱚᱨᱠᱟᱨᱚᱜᱼᱟ᱾ ᱢᱮᱱᱛᱮ ᱫᱚ ᱡᱟᱦᱟᱸ ᱴᱷᱮᱱ ᱦᱚᱭᱛᱳ ᱩᱱᱤ ᱢᱮᱨᱚᱢ ᱪᱟᱥ ᱨᱮᱱᱟᱜ ᱠᱟᱛᱷᱟ ᱵᱚᱱ ᱞᱟᱹᱭ ᱮᱫᱟ, ᱡᱮ ᱚᱸᱰᱮ ᱵᱤᱨ ᱫᱟᱨᱮ ᱠᱚ ᱥᱮ ᱵᱤᱨ ᱥᱟᱠᱟᱢ ᱠᱚ ᱢᱮᱱᱟᱜᱼᱟ ᱥᱮ ᱵᱟᱝ, ᱜᱷᱟᱥ ᱠᱚ ᱢᱮᱱᱟᱜᱼᱟ ᱥᱮ ᱵᱟᱝ, ᱛᱟᱦᱚᱞᱮ ᱚᱸᱰᱮ ᱚᱱᱠᱟ ᱞᱮᱠᱟᱱᱟᱜ ᱩᱱᱤ ᱵᱚᱱ ᱞᱟᱹᱭᱟ ᱡᱮ ᱟᱢ ᱫᱚ ᱱᱚᱸᱰᱮ ᱫᱚ ᱱᱚᱝᱠᱟᱢ ᱪᱟᱥ ᱞᱮᱠᱷᱟᱡ ᱵᱷᱟᱞᱤᱜᱼᱟ᱾ ᱡᱟᱭᱜᱟ ᱴᱷᱟᱶ ᱨᱮ ᱪᱟᱥ ᱠᱚᱢ᱾ ᱪᱟᱥ ᱠᱚᱢ᱾ ᱢᱮᱨᱚᱢ᱾ ᱤᱱᱟᱹ ᱛᱟᱭᱚᱢ ᱡᱮᱢᱚᱱ ᱱᱤᱰ ᱵᱮᱥᱰ, ᱥᱮ ᱡᱟᱦᱟᱸ ᱩᱱᱤᱭᱟᱜ ᱞᱟᱹᱠᱛᱤ ᱡᱟᱦᱟᱸ ᱠᱟᱱᱟ, ᱞᱟᱹᱠᱛᱤ ᱞᱮᱠᱟᱛᱮ ᱩᱱᱤ ᱚᱸᱰᱮ ᱵᱚᱱ ᱩᱭᱦᱟᱹᱨ ᱵᱷᱟᱵᱽᱱᱟ ᱵᱚᱱ ᱮᱢᱟᱭᱟ᱾ ᱤᱱᱟᱹ ᱛᱟᱭᱚᱢ ᱟᱨ ᱢᱤᱫᱴᱟᱝ ᱵᱤᱥᱚᱭ ᱦᱩᱭᱩᱜ ᱠᱟᱱᱟ, ᱡᱟᱦᱟᱸ ᱠᱚ ᱢᱮᱛᱟᱜ ᱠᱟᱱᱟ ᱤᱝᱨᱮᱡᱤ ᱛᱮᱫᱚ ᱮᱨᱤᱭᱟ ᱥᱯᱮᱥᱤᱯᱷᱤᱠ᱾ ᱢᱟᱱᱮ ᱟᱯᱱᱟᱨᱟᱜ ᱮᱞᱟᱠᱟ ᱨᱮ ᱡᱟᱦᱟᱸ ᱞᱟᱹᱠᱛᱤ ᱥᱮ ᱰᱤᱢᱟᱱᱰ ᱢᱮᱱᱟᱜᱼᱟ, ᱚᱱᱠᱟᱱᱟᱜ ᱡᱤᱱᱤᱥ ᱵᱟᱪᱷᱟᱣ ᱦᱩᱭᱩᱜᱼᱟ ᱟᱨ ᱚᱱᱠᱟᱱ ᱠᱚ ᱪᱟᱥ ᱠᱚ ᱦᱩᱭᱩᱜᱼᱟ᱾ ᱟᱨ ᱤᱱᱟᱹ ᱛᱟᱭᱚᱢ ᱦᱩᱭᱩᱜ ᱠᱟᱱᱟ ᱡᱮᱢᱚᱱ ᱴᱟᱭᱤᱢ ᱥᱯᱮᱥᱤᱯᱷᱤᱠ᱾ ᱢᱟᱱᱮ ᱚᱠᱟ ᱚᱠᱛᱚ ᱨᱮ ᱚᱠᱟᱴᱟᱜ ᱡᱤᱱᱤᱥ ᱨᱮᱭᱟᱜ ᱰᱤᱢᱟᱱᱰ ᱵᱷᱟᱹᱜᱤ ᱢᱮᱱᱟᱜᱼᱟ, ᱚᱱᱠᱟᱱ ᱚᱠᱛᱚ ᱨᱮ ᱚᱱᱟᱴᱟᱜ ᱡᱤᱱᱤᱥ ᱨᱮᱱᱟᱜ ᱥᱟᱯᱞᱟᱭ ᱮᱢ ᱦᱩᱭᱩᱜᱼᱟ᱾ ᱟᱪᱪᱷᱟ᱾ ᱛᱟᱦᱚᱞᱮ ᱠᱷᱟᱱ ᱜᱮ ᱴᱟᱠᱟ ᱯᱚᱭᱥᱟ ᱵᱟᱹᱲᱛᱤ ᱧᱟᱢᱚᱜᱼᱟ ᱟᱨ ᱚᱱᱟᱨᱮ ᱪᱟᱦᱤᱫᱟ ᱦᱚᱸ ᱵᱟᱡᱟᱨ ᱨᱮ ᱛᱟᱦᱮᱱᱟ᱾ ᱛᱟᱦᱮᱱᱟ, ᱟᱨ ᱚᱱᱠᱟ ᱞᱮᱠᱟᱛᱮ ᱨᱳᱡᱽᱜᱟᱨ ᱦᱚᱸ ᱦᱩᱭᱩᱜᱼᱟ᱾ ᱨᱳᱡᱽᱜᱟᱨ ᱦᱩᱭᱩᱜᱼᱟ, ᱦᱮᱸ᱾ ᱛᱚ ᱚᱱᱠᱟᱱ ᱪᱤᱱᱛᱟᱹ ᱵᱷᱟᱵᱽᱱᱟ ᱠᱟᱛᱮ ᱪᱟᱥ ᱦᱩᱭ ᱞᱮᱱᱠᱷᱟᱱ ᱛᱟᱦᱚᱞᱮ ᱱᱟᱯᱟᱭᱚᱜᱼᱟ᱾ ᱱᱚᱜᱼᱚᱭ ᱡᱮ ᱪᱟᱥ ᱚᱠᱛᱚ ᱧᱮᱞᱚᱜᱚᱜᱼᱟ, ᱡᱤᱭᱟᱹᱞᱤ ᱠᱚ ᱢᱩᱫᱽᱨᱮ ᱱᱟᱱᱟ ᱦᱩᱱᱟᱹᱨ ᱨᱳᱜᱽ ᱟᱡᱟᱨ ᱧᱟᱢ ᱠᱚᱣᱟ, ᱛᱚ ᱚᱠᱟ ᱞᱮᱠᱟᱱ ᱨᱳᱜᱽ ᱟᱡᱟᱨ ᱧᱟᱢ ᱠᱚᱣᱟ? ᱟᱪᱪᱷᱟ, ᱱᱚᱣᱟ ᱢᱟᱵᱚᱱ ᱵᱟᱲᱟᱭ ᱜᱮᱭᱟ, ᱡᱤᱣᱤ ᱛᱟᱦᱮᱱ ᱠᱷᱟᱡ ᱚᱱᱟ ᱥᱟᱶ ᱥᱟᱶᱛᱮ ᱨᱳᱜᱽ ᱟᱡᱟᱨ ᱦᱚᱸ ᱛᱟᱦᱮᱱ ᱜᱮᱭᱟ᱾ ᱟᱫᱚ ᱚᱱᱟ ᱞᱟᱦᱟᱨᱮ ᱟᱵᱚ ᱢᱤᱫᱴᱟᱝ ᱡᱤᱱᱤᱥ ᱩᱭᱦᱟᱹᱨ ᱥᱮ ᱵᱩᱡᱽ ᱫᱚᱨᱠᱟᱨᱚᱜᱼᱟ᱾ ᱡᱟᱦᱟᱸᱭ ᱫᱚ ᱨᱳᱜᱽ ᱟᱡᱟᱨ ᱟᱠᱟᱱ ᱡᱤᱭᱟᱹᱞᱤ ᱩᱱᱤ ᱜᱮᱭ ᱵᱩᱡᱽ ᱫᱟᱲᱮᱭᱟᱭᱟ, ᱡᱟᱦᱟᱸᱭ ᱵᱮᱥ ᱠᱚᱭ ᱩᱨᱩᱢ ᱫᱟᱲᱮᱭᱟᱠᱚᱣᱟ᱾ ᱢᱟᱱᱮ ᱱᱩᱠᱩ ᱡᱤᱭᱟᱹᱞᱤ ᱥᱟᱶ ᱜᱟᱛᱮᱜ ᱦᱩᱭᱩᱜᱼᱟ, ᱩᱱᱠᱩᱣᱟᱜ ᱵᱮᱥ ᱵᱟᱹᱲᱤᱡ ᱵᱩᱡᱽ ᱦᱩᱭᱩᱜᱼᱟ᱾ ᱚᱱᱟ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱤᱝᱨᱮᱡᱤ ᱠᱟᱛᱷᱟ ᱛᱮ ᱢᱤᱫᱴᱤᱡ ᱠᱚ ᱞᱟᱹᱭᱟ ᱡᱮ, "Prevention is better than cure." ᱢᱟᱱᱮ ᱨᱳᱜᱽ ᱦᱩᱭ ᱟᱠᱟᱱ ᱛᱟᱭᱟ, ᱚᱱᱟ ᱵᱮᱥ ᱠᱷᱚᱱ ᱫᱚ ᱡᱟᱛᱮ ᱨᱳᱜᱽ ᱪᱤᱠᱟᱹᱛᱮ ᱵᱟᱝ ᱦᱩᱭᱩᱜ, ᱚᱱᱟ ᱤᱫᱤ ᱠᱟᱛᱮ ᱪᱤᱱᱛᱟᱹ ᱵᱷᱟᱵᱽᱱᱟ ᱢᱟᱲᱟᱝ ᱠᱷᱚᱱ ᱞᱟᱹᱠᱛᱤ ᱢᱮᱱᱟᱜᱼᱟ᱾ ᱟᱫᱚ ᱛᱟᱦᱚᱞᱮ ᱠᱷᱟᱱ ᱩᱱᱤ ᱡᱟᱦᱟᱸᱭ ᱢᱤᱦᱩ ᱥᱮ ᱢᱮᱨᱚᱢ ᱦᱚᱯᱚᱱ ᱡᱟᱦᱟᱸ ᱦᱩᱰᱤᱧ ᱨᱮᱭ ᱦᱩᱭᱩᱜ ᱠᱟᱱᱟ, ᱟᱵᱚ ᱩᱱ ᱠᱷᱚᱱ ᱜᱮ ᱚᱱᱟ ᱪᱤᱱᱛᱟᱹ ᱵᱷᱟᱵᱽᱱᱟ ᱞᱟᱜᱟᱣ ᱵᱚᱱᱟ, ᱡᱟᱦᱟᱸᱛᱮ ᱱᱩᱭ ᱚᱱᱟ ᱨᱳᱜᱽ ᱦᱟᱸᱜ ᱦᱟᱯᱮᱱ ᱟᱞᱚ ᱦᱩᱭᱩᱜ ᱛᱟᱭ ᱢᱟ᱾ ᱟᱨ ᱚᱱᱟ ᱞᱟᱹᱜᱤᱫ ᱛᱮᱫᱚ ᱯᱨᱚᱛᱷᱚᱢ ᱨᱮ ᱦᱚᱯᱚᱱ ᱛᱚᱨᱟ ᱜᱮ ᱡᱟᱦᱟᱸ ᱢᱤᱫᱴᱮᱱ ᱛᱚᱣᱟ ᱵᱟᱠᱚ ᱧᱟᱢᱟ, ᱚᱱᱟ ᱛᱚᱣᱟ ᱡᱟᱦᱟᱸ ᱫᱚ ᱤᱝᱨᱮᱡᱤ ᱛᱮᱫᱚ ᱠᱚ ᱢᱮᱛᱟᱜ ᱠᱟᱱᱟ ᱠᱚᱞᱚᱥᱴᱨᱟᱢ ᱢᱤᱞᱠ, ᱟᱨ ᱵᱟᱝᱞᱟ ᱛᱮᱫᱚ ᱚᱱᱟ ᱫᱚ ᱜᱟᱸᱡᱽᱞᱟ ᱫᱩᱫᱷ ᱠᱚ ᱢᱮᱛᱟᱜᱼᱟ, ᱡᱟᱦᱟᱸ ᱩᱱᱫᱚ ᱚᱱᱟ ᱫᱟᱹᱨᱭᱟᱹ ᱧᱚᱜ ᱦᱩᱭᱩᱜᱼᱟ, ᱨᱚᱝ ᱧᱮᱞ ᱥᱟᱥᱟᱝ ᱜᱮ ᱧᱮᱞᱚᱜᱼᱟ ᱚᱱᱟ ᱨᱚᱝ᱾ ᱚᱱᱟ ᱛᱚᱣᱟ ᱩᱱᱠᱩ ᱯᱨᱚᱛᱷᱚᱢ ᱠᱷᱟᱣᱟᱣ ᱠᱚ ᱦᱩᱭᱩᱜᱼᱟ᱾ ᱟᱫᱚ ᱚᱱᱟ ᱤᱫᱤ ᱠᱟᱛᱮᱫ ᱦᱚᱸ ᱟᱹᱛᱩ ᱚᱲᱟᱜ ᱨᱮ ᱟᱹᱰᱤ ᱨᱚᱠᱚᱢ ᱪᱤᱱᱛᱟᱹ ᱵᱷᱟᱵᱽᱱᱟ ᱢᱮᱱᱟᱜᱼᱟ᱾ ᱚᱠᱚᱭ ᱫᱚᱠᱚ ᱞᱟᱹᱭᱟ ᱡᱮ ᱚᱱᱟ ᱠᱚ ᱧᱩ ᱞᱮᱠᱷᱟᱱ ᱯᱟᱛᱞᱟ ᱯᱟᱭᱠᱷᱟᱱᱟ ᱦᱩᱭᱩᱜᱼᱟ᱾ ᱯᱟᱛᱞᱟ ᱯᱟᱭᱠᱷᱟᱱᱟ ᱫᱚ ᱦᱩᱭᱩᱜᱼᱟ, ᱚᱱᱟ ᱫᱚ ᱵᱟᱹᱲᱤᱡ ᱡᱤᱱᱤᱥ ᱫᱚ ᱵᱟᱝ ᱠᱟᱱᱟ, ᱚᱱᱟ ᱫᱚ ᱵᱷᱟᱹᱜᱤ ᱡᱤᱱᱤᱥ ᱠᱟᱱᱟ᱾ ᱡᱟᱦᱟᱸ ᱛᱮᱫᱚ ᱞᱟᱡ ᱵᱷᱤᱛᱤᱨ ᱨᱮ ᱡᱟᱦᱟᱸ ᱵᱟᱹᱲᱤᱡ ᱡᱤᱱᱤᱥ ᱠᱚ ᱛᱟᱦᱮᱱᱟ, ᱚᱱᱟ ᱡᱚᱛᱚ ᱯᱚᱨᱤᱥᱠᱟᱨᱚᱜᱼᱟ᱾ ᱯᱷᱟᱨᱪᱟᱜᱼᱟ ᱮᱠᱫᱚᱢ᱾ ᱦᱮᱸ, ᱟᱨ ᱚᱱᱮ ᱚᱱᱟ ᱛᱚᱣᱟ ᱠᱷᱟᱣᱟᱣ ᱞᱮᱠᱚ ᱠᱷᱟᱱ ᱩᱱᱠᱩ ᱨᱳᱜᱽ ᱟᱡᱟᱨ ᱵᱤᱨᱩᱫᱽ ᱨᱮ ᱞᱟᱹᱲᱦᱟᱹᱭ ᱨᱮᱱᱟᱜ ᱥᱮ ᱴᱮᱠᱟᱣ ᱫᱟᱨᱟᱢ ᱨᱮᱭᱟᱜ ᱫᱟᱲᱮ ᱦᱚᱲᱢᱚ ᱠᱷᱚᱱ ᱜᱮ ᱚᱱᱟᱭ ᱟᱨᱡᱟᱣᱟ᱾ ᱟᱨᱡᱟᱣᱟ᱾ ᱤᱱᱟᱹ ᱛᱟᱭᱚᱢ ᱦᱚᱸ ᱡᱟᱦᱟᱸ ᱨᱳᱜᱽ ᱟᱡᱟᱨ ᱠᱚ ᱦᱩᱭᱩᱜᱼᱟ, ᱡᱮᱢᱚᱱ ᱰᱟᱝᱨᱤ ᱥᱮ ᱠᱟᱰᱟ ᱠᱚ ᱛᱟᱞᱟ ᱨᱮᱫᱚ ᱧᱮᱞᱚᱜᱼᱟ, ᱡᱟᱦᱟᱸ ᱚᱱᱮ ᱵᱟᱝᱞᱟ ᱛᱮᱫᱚ ᱠᱷᱩᱨᱳᱭᱟ ᱠᱚ ᱢᱮᱛᱟᱜᱼᱟ, ᱤᱝᱨᱮᱡᱤ ᱛᱮᱫᱚ FMD, foot and mouth disease᱾ ᱟᱵᱟᱨ ᱢᱤᱫᱴᱮᱱ ᱚᱱᱟ ᱤᱝᱨᱮᱡᱤ ᱛᱮᱠᱚ ᱢᱮᱛᱟᱜᱼᱟ HS ᱥᱮ ᱦᱮᱢᱟᱨᱮᱡᱤᱠ ᱥᱮᱯᱴᱤᱥᱮᱢᱤᱭᱟ, ᱵᱟᱝᱞᱟ ᱛᱮᱫᱚ ᱚᱱᱟ ᱫᱚᱠᱚ ᱢᱮᱛᱟᱜᱼᱟ ᱵᱚᱡᱽᱵᱚᱡᱮ, ᱢᱟᱱᱮ ᱚᱱᱟ ᱫᱚ ᱥᱮᱭᱟᱜ ᱛᱟᱠᱚᱣᱟ ᱵᱷᱤᱛᱤᱨ ᱨᱮ᱾ ᱚᱱᱟ ᱡᱟᱦᱟᱸ ᱴᱷᱮᱱ ᱜᱮ ᱚᱱᱟ ᱡᱤᱞ ᱥᱮ ᱢᱟᱝᱥᱚ ᱯᱮᱥᱤ, ᱡᱮ ᱢᱟᱥᱮᱞ ᱡᱟᱦᱟᱸ ᱴᱷᱮᱱ ᱛᱟᱦᱮᱱᱟ, ᱚᱱᱟ ᱡᱟᱭᱜᱟ ᱨᱮ ᱚᱱᱟ ᱫᱚ ᱥᱮᱭᱟᱜᱼᱟ᱾ ᱚᱱᱟ ᱫᱚ ᱱᱚᱜᱼᱚ ᱱᱚᱝᱠᱟ, ᱴᱷᱤᱠ ᱡᱮᱢᱚᱱ ᱚᱱᱟ ᱜᱩᱨᱤᱡ ᱜᱟᱰᱟ ᱨᱮ ᱡᱟᱸᱜᱟ ᱫᱚᱦᱚ ᱞᱮᱠᱷᱟᱱ ᱥᱮ ᱞᱮᱵᱮᱫ ᱦᱩᱭ ᱠᱟᱱ ᱛᱟᱭᱟ᱾ ᱤᱱᱟᱹ ᱛᱟᱭᱚᱢ ᱡᱟᱦᱟᱸ ᱢᱮᱨᱚᱢ ᱡᱟᱦᱟᱸᱭ ᱠᱚᱠᱚ ᱪᱟᱥ ᱠᱚᱣᱟ, ᱩᱱᱠᱩ ᱠᱚ ᱧᱮᱞᱟ, ᱩᱱᱠᱩᱣᱟᱜ ᱢᱤᱫᱴᱤᱡ ᱚᱱᱟ PPR ᱨᱳᱜᱽ ᱦᱩᱭᱩᱜᱼᱟ᱾ ᱚᱱᱟ ᱯᱮᱥᱴᱤᱰᱤᱥ ᱯᱮᱴᱤᱥ ᱨᱩᱢᱤᱱᱟᱱᱴ, ᱚᱱᱟ ᱫᱚ ᱤᱝᱨᱮᱡᱤ ᱛᱮᱫᱚ ᱠᱚ ᱢᱮᱛᱟᱜᱼᱟ᱾ ᱟᱨ ᱚᱱᱟ ᱜᱳᱴ ᱯᱚᱠᱥ, ᱡᱟᱦᱟᱸ ᱟᱵᱚ ᱡᱮᱢᱚᱱ ᱢᱟᱹᱱᱢᱤᱭᱟᱜ ᱯᱚᱠᱥ ᱦᱩᱭᱩᱜᱼᱟ, ᱚᱱᱠᱟᱜᱮ ᱢᱮᱨᱚᱢ ᱵᱷᱤᱰᱤᱭᱟᱜ ᱦᱚᱸ ᱯᱚᱠᱥ ᱦᱩᱭᱩᱜᱼᱟ᱾ ᱤᱱᱟᱹ ᱵᱟᱫ ᱠᱟᱛᱮ ᱥᱩᱠᱨᱤ ᱠᱚᱣᱟᱜ ᱛᱟᱞᱟᱨᱮ ᱧᱮᱞᱚᱜᱼᱟ ᱡᱟᱦᱟᱸ ᱚᱱᱟ ᱥᱳᱣᱟᱭᱤᱱ ᱯᱷᱤᱵᱟᱨ, ᱚᱱᱟ ᱦᱚᱸ ᱢᱤᱫᱴᱟᱝ ᱩᱱᱠᱩᱣᱟᱜ ᱨᱳᱜᱽ ᱠᱟᱱᱟ᱾ ᱟᱪᱪᱷᱟ᱾ ᱴᱮᱢᱯᱟᱨᱮᱪᱟᱨ ᱰᱷᱮᱨᱚᱜᱼᱟ᱾ ᱜᱮᱰᱮ ᱡᱟᱦᱟᱸᱭ ᱠᱚᱠᱚ ᱟᱹᱥᱩᱞ ᱠᱚᱣᱟ, ᱩᱱᱠᱩ ᱛᱟᱞᱟᱨᱮ ᱧᱮᱞᱚᱜᱼᱟ ᱡᱮ ᱱᱚᱜᱼᱚᱭ ᱰᱟᱠ ᱯᱞᱮᱜᱽ, ᱢᱟᱱᱮ ᱚᱱᱟ ᱜᱮᱰᱮᱭᱟᱜ ᱡᱟᱦᱟᱸ ᱜᱚᱱᱴᱷᱮ, ᱚᱱᱟ ᱯᱷᱩᱞᱟᱹᱜᱼᱟ, ᱟᱪᱪᱷᱟ᱾ ᱵᱟᱠᱚ ᱛᱟᱲᱟᱢ ᱫᱟᱲᱮᱭᱟᱜᱼᱟ᱾ ᱥᱤᱢ ᱡᱟᱦᱟᱸᱭ ᱠᱚᱠᱚ ᱟᱹᱥᱩᱞ ᱠᱚᱣᱟ, ᱩᱱᱠᱩ ᱚᱱᱟ ᱥᱤᱢ ᱨᱮ ᱚᱱᱟ ᱨᱟᱱᱤ ᱠᱷᱮᱛ ᱡᱟᱦᱟᱸ ᱰᱤᱡᱤᱡᱽ ᱠᱚ ᱢᱮᱛᱟᱜᱼᱟ, ᱚᱱᱟ ᱨᱟᱱᱤ ᱠᱷᱮᱛ ᱰᱤᱡᱤᱡᱽ ᱡᱩᱫᱤ ᱢᱤᱫ ᱫᱷᱟᱣ ᱦᱩᱭᱩᱜᱼᱟ, ᱩᱱᱠᱩ ᱫᱚ ᱟᱫᱚ ᱮᱠᱫᱚᱢ ᱵᱟᱠᱚ ᱵᱟᱧᱪᱟᱜᱼᱟ᱾ ᱟᱪᱪᱷᱟ᱾ ᱱᱚᱰᱮ ᱠᱷᱚᱱ ᱫᱚ ᱟᱵᱚ ᱱᱤᱭᱟᱹ ᱡᱤᱱᱤᱥ ᱦᱩᱭᱩᱜ ᱠᱟᱱᱟ, ᱱᱩᱠᱩ ᱡᱤᱭᱟᱹᱞᱤ ᱫᱚ ᱨᱳᱜᱽ ᱟᱡᱟᱨ ᱦᱩᱭ ᱠᱟᱛᱮᱫ ᱩᱱᱠᱩ ᱵᱮᱥ ᱠᱷᱚᱱ ᱫᱚ ᱨᱳᱜᱽ ᱟᱡᱟᱨ ᱡᱟᱦᱟᱸᱛᱮ ᱟᱞᱚ ᱦᱩᱭᱩᱜ ᱢᱟ, ᱚᱱᱟ ᱤᱫᱤ ᱠᱟᱛᱮᱫ ᱜᱮᱵᱚᱱ ᱪᱤᱱᱛᱟᱹ ᱵᱷᱟᱵᱽᱱᱟᱭᱟ᱾ ᱱᱚᱜᱼᱚᱭ ᱡᱮ ᱩᱱᱟᱹᱜ ᱜᱚᱴᱟᱝ ᱨᱳᱜᱽ ᱟᱡᱟᱨ ᱧᱟᱢ ᱠᱚᱣᱟ, ᱛᱟᱦᱚᱞᱮ ᱚᱱᱟ ᱨᱳᱜᱽ ᱟᱡᱟᱨ ᱠᱷᱚᱱ ᱴᱮᱠᱟᱣ ᱫᱟᱨᱟᱢ ᱞᱟᱹᱜᱤᱫ ᱛᱟᱦᱚᱞᱮ ᱱᱩᱠᱩ ᱟᱵᱚᱨᱮᱱ ᱱᱮ ᱦᱚᱲ ᱠᱚ ᱛᱚ ᱚᱠᱟᱨᱮ ᱱᱚᱣᱟ ᱨᱟᱱ ᱠᱚᱠᱚ ᱧᱟᱢᱟ? ᱯᱨᱚᱛᱤ ᱵᱞᱚᱠ ᱨᱮ ᱵᱟᱨᱭᱟ ᱠᱟᱛᱮ ᱦᱮᱞᱛᱷ ᱥᱮᱱᱴᱟᱨ ᱛᱟᱦᱮᱱᱟ᱾ ᱟᱪᱪᱷᱟ᱾ ᱚᱱᱟ ᱵᱟᱨᱭᱟ ᱠᱟᱛᱮ ᱦᱮᱞᱛᱷ ᱥᱮᱱᱴᱟᱨ ᱨᱮ ᱵᱟᱨᱭᱟ ᱠᱟᱛᱮ ᱰᱟᱠᱛᱟᱨ ᱠᱤᱱ ᱛᱟᱦᱮᱱᱟ, ᱢᱤᱫᱴᱤᱡ ᱦᱮᱞᱛᱷ ᱥᱮᱱᱴᱟᱨ ᱨᱮ ᱢᱤᱫᱴᱤᱱ᱾ ᱚᱱᱟ ᱥᱟᱶᱛᱮ ᱮᱥᱤᱥᱴᱮᱱᱴ ᱠᱚᱠᱚ ᱛᱟᱦᱮᱱᱟ᱾ ᱚᱸᱰᱮ ᱩᱱᱠᱩ ᱨᱟᱱ ᱠᱚᱠᱚ ᱮᱢᱟ ᱟᱠᱚᱣᱟ᱾ ᱟᱨ ᱱᱤᱛᱚᱜ ᱟᱜ ᱡᱟᱦᱟᱸ ᱢᱚᱰᱟᱨᱱ ᱮᱯᱞᱤᱠᱮᱥᱚᱱ ᱥᱮ ᱢᱚᱰᱟᱨᱱ ᱴᱮᱠᱱᱳᱞᱚᱡᱤ ᱨᱮ ᱱᱚᱜᱼᱚᱭ ᱡᱮᱢᱚᱱ ᱨᱳᱜᱽ ᱟᱞᱚ ᱠᱚ ᱧᱟᱢ ᱠᱚᱢᱟ, ᱚᱱᱟ ᱦᱚᱛᱮᱡ ᱛᱮ ᱥᱤᱡᱮᱱ ᱥᱤᱡᱮᱱ ᱢᱤᱫᱴᱟᱝ ᱵᱷᱮᱠᱥᱤᱱᱮᱥᱚᱱ ᱢᱮᱱᱟᱜᱼᱟ᱾ ᱩᱱᱠᱩᱣᱟᱜ ᱡᱟᱦᱟᱸ ᱜᱩᱨᱤᱡ, ᱚᱱᱟ ᱯᱚᱨᱤᱠᱠᱷᱟ ᱠᱟᱛᱮᱫ ᱡᱟᱦᱟᱸᱭ ᱩᱱᱠᱩ ᱦᱚᱲᱢᱚ ᱨᱮ ᱠᱨᱤᱢᱤ ᱠᱚᱠᱚ ᱛᱟᱦᱮᱱᱟ, ᱚᱱᱟ ᱠᱨᱤᱢᱤ ᱠᱚ ᱟᱭᱰᱮᱱᱴᱤᱯᱷᱟᱭ ᱥᱮ ᱩᱱᱠᱩ ᱩᱨᱩᱢ ᱠᱟᱛᱮᱫ ᱚᱠᱟ ᱞᱮᱠᱟᱱᱟᱜ ᱨᱟᱱ ᱮᱢᱟ ᱠᱚ ᱠᱷᱟᱱ ᱩᱱᱠᱩ ᱠᱨᱤᱢᱤ ᱠᱚᱠᱚ ᱜᱩᱡᱩᱜᱼᱟ, ᱟᱪᱪᱷᱟ᱾ ᱚᱱᱟ ᱞᱮᱠᱟᱛᱮ ᱩᱱᱠᱩ ᱚᱸᱰᱮ ᱨᱟᱱ ᱠᱚ ᱮᱢᱚᱜᱼᱟ᱾ ᱟᱨ ᱚᱱᱟ ᱥᱟᱶᱛᱮ ᱟᱨᱚ ᱚᱱᱟ ᱵᱷᱮᱠᱥᱤᱱᱮᱥᱚᱱ ᱠᱚ ᱥᱚᱢᱚᱭ ᱥᱚᱢᱚᱭ ᱠᱚ ᱮᱢᱟᱣᱟᱠᱚᱣᱟ᱾ ᱱᱚᱣᱟ ᱠᱚ ᱡᱚᱛᱚ ᱞᱮᱠᱟᱱ ᱵᱮᱵᱚᱥᱛᱷᱟ ᱚᱱᱟ ᱦᱚᱥᱯᱤᱴᱟᱞ ᱠᱷᱚᱱ ᱟᱵᱚ ᱵᱚᱱ ᱧᱟᱢ ᱫᱟᱲᱮᱭᱟᱜᱼᱟ᱾ ᱱᱚᱜᱼᱚᱭ ᱡᱮ ᱱᱟᱦᱟᱜ ᱦᱚᱨᱟ ᱞᱮᱠᱟᱛᱮ ᱡᱤᱭᱟᱹᱞᱤ ᱟᱹᱥᱩᱞ, ᱱᱚᱣᱟ ᱥᱚᱨᱠᱟᱨᱤ ᱯᱟᱦᱴᱟ ᱠᱷᱚᱱᱟᱜ ᱜᱚᱲᱚ ᱥᱚᱯᱚᱦᱚᱫ ᱛᱟᱦᱚᱞᱮ ᱚᱠᱟ ᱞᱮᱠᱟ ᱧᱟᱢᱚᱜᱼᱟ? ᱱᱚᱣᱟ ᱡᱤᱭᱟᱹᱞᱤ ᱟᱹᱥᱩᱞ ᱥᱚᱨᱠᱟᱨᱤ ᱯᱟᱦᱴᱟ ᱠᱷᱚᱱ ᱜᱚᱲᱚ ᱥᱚᱯᱚᱦᱚᱫ ᱫᱚ ᱡᱚᱛᱚ ᱠᱷᱚᱱ ᱯᱳᱭᱞᱳ ᱡᱟᱦᱟᱸ ᱜᱚᱲᱚ ᱥᱚᱯᱚᱦᱚᱫ ᱧᱟᱢᱚᱜᱼᱟ, ᱚᱱᱟ ᱫᱚ ᱦᱩᱭᱩᱜ ᱠᱟᱱᱟ ᱩᱱᱠᱩ ᱴᱷᱮᱱ ᱠᱷᱚᱱ ᱡᱟᱦᱟᱸ ᱫᱤᱥ ᱦᱩᱫᱤᱥ, ᱚᱠᱟ ᱮᱞᱟᱠᱟ ᱨᱮ ᱪᱤᱞᱤ ᱪᱟᱥ ᱞᱮᱠᱚ ᱠᱷᱟᱱ ᱚᱸᱰᱮᱱᱟᱜ ᱞᱳᱠᱟᱞ ᱰᱤᱢᱟᱱᱰ ᱵᱷᱟᱹᱜᱤ ᱢᱮᱱᱟᱜᱼᱟ ᱥᱮ ᱫᱚᱨᱫᱟᱢ ᱴᱷᱤᱠ ᱴᱷᱟᱠ ᱧᱟᱢᱚᱜᱼᱟ, ᱚᱱᱟ ᱠᱚ ᱜᱚᱲᱚ ᱥᱚᱯᱚᱦᱚᱫ ᱠᱚ ᱮᱢ ᱫᱟᱲᱮᱭᱟᱜᱼᱟ᱾ ᱚᱱᱟ ᱵᱟᱫ ᱠᱟᱛᱮᱫ ᱦᱚᱸ ᱥᱚᱨᱠᱟᱨᱤ ᱵᱤᱵᱷᱤᱱᱱᱚ ᱥᱠᱤᱢ ᱥᱮ ᱚᱠᱟ ᱠᱚᱨᱮ ᱠᱷᱚᱱ ᱪᱮᱫ ᱠᱚ ᱞᱳᱱ ᱧᱟᱢᱚᱜᱼᱟ, ᱚᱱᱟ ᱠᱚ ᱡᱟᱦᱟᱸ ᱦᱮᱞᱛᱷ ᱥᱮᱱᱴᱟᱨ ᱨᱮᱱᱟᱜ ᱠᱟᱛᱷᱟ ᱟᱞᱟᱝ ᱞᱟᱝ ᱜᱟᱞᱢᱟᱨᱟᱣᱮᱫ ᱠᱮᱫ, ᱩᱱᱠᱩ ᱴᱷᱮᱱ ᱚᱱᱟ ᱧᱟᱢᱚᱜᱼᱟ᱾ ᱚᱱᱟ ᱵᱟᱫ ᱠᱟᱛᱮᱫ ᱦᱚᱸ ᱟᱨ ᱢᱤᱫᱴᱟᱝ ᱠᱟᱛᱷᱟ ᱡᱟᱦᱟᱸ ᱫᱚ ᱦᱟᱸᱜ ᱵᱟᱝ ᱞᱟᱹᱭ ᱞᱮᱠᱷᱟᱱ ᱵᱟᱝ ᱴᱷᱤᱠᱚᱜᱼᱟ᱾ ᱚᱱᱮ ᱮᱱᱟᱝ ᱡᱟᱦᱟᱸᱧ ᱞᱟᱹᱭ ᱠᱟᱫ ᱡᱮ ᱡᱚᱛᱚ ᱰᱤᱥᱴᱤᱠ ᱨᱮ ᱢᱤᱫᱴᱮᱱ ᱠᱟᱛᱮᱫ ᱡᱟᱦᱟᱸ ᱠᱨᱤᱥᱤ ᱵᱤᱜᱽᱜᱟᱱ ᱠᱮᱱᱫᱨᱚ ᱢᱮᱱᱟᱜᱼᱟ᱾ ᱟᱪᱪᱷᱟ᱾ ᱚᱱᱟ ᱠᱨᱤᱥᱤ ᱵᱤᱜᱽᱜᱟᱱ ᱠᱮᱱᱫᱨᱚ ᱨᱮ ᱪᱟᱞᱟᱣ ᱞᱮᱱᱠᱷᱟᱱ ᱚᱸᱰᱮ ᱦᱚᱸ ᱫᱤᱥ ᱦᱩᱫᱤᱥ ᱠᱚ ᱮᱢᱚᱜᱼᱟ᱾ ᱟᱨ ᱢᱤᱫᱴᱟᱝ ᱵᱤᱥᱚᱭ ᱦᱩᱭᱩᱜ ᱠᱟᱱᱟ, ᱡᱟᱦᱟᱸᱭ ᱠᱚ ᱥᱤᱢ ᱥᱮ ᱜᱮᱰᱮ ᱠᱚ ᱟᱹᱥᱩᱞ ᱠᱚᱣᱟ, ᱚᱸᱰᱮ ᱟᱵᱚ ᱱᱤᱥᱪᱳᱭ ᱵᱚᱱ ᱵᱟᱲᱟᱭ ᱜᱮᱭᱟ ᱡᱮ ᱢᱤᱫᱴᱤᱱ ᱜᱮᱰᱮ ᱡᱩᱫᱤ 10ᱴᱤ ᱵᱤᱞᱤᱭᱟ, ᱛᱟᱨ ᱢᱚᱫᱽᱫᱷᱮ ᱦᱟᱸᱜ ᱵᱚᱱ ᱧᱮᱞᱟ ᱯᱮᱭᱟ ᱯᱩᱱᱭᱟᱹ ᱜᱟᱱ ᱠᱚ ᱦᱚᱯᱚᱱᱮᱱᱟ, ᱵᱟᱹᱠᱤ ᱵᱤᱞᱤ ᱫᱚ ᱟᱫᱚ ᱤᱱᱠᱟᱹ ᱠᱟᱛᱮ ᱱᱚᱥᱴᱚᱭᱮᱱᱟ᱾ ᱚᱱᱟ ᱫᱚ ᱵᱟᱹᱲᱛᱤ ᱜᱟᱱᱛᱮ ᱧᱮᱞᱚᱜᱼᱟ ᱥᱤᱛᱩᱝ ᱫᱤᱱ᱾ ᱥᱤᱛᱩᱝ ᱫᱤᱱ ᱡᱟᱦᱟᱸ ᱛᱤᱱᱟᱹᱜ ᱠᱚ ᱵᱤᱞᱤᱭᱟ, ᱚᱱᱟᱨᱮ ᱩᱱᱟᱹᱜ ᱵᱟᱠᱚ ᱦᱚᱯᱚᱱᱚᱜᱼᱟ᱾ ᱟᱫᱚ ᱱᱮᱛᱟᱨ ᱢᱤᱫᱴᱤᱱ ᱠᱚ ᱟᱵᱤᱥᱠᱟᱨ ᱠᱟᱫᱟ, ᱡᱟᱦᱟᱸ ᱫᱚ ᱤᱱᱠᱩᱵᱮᱴᱟᱨ ᱠᱚ ᱢᱮᱛᱟᱜᱼᱟ ᱤᱝᱨᱮᱡᱤ ᱛᱮᱫᱚ᱾ ᱚᱱᱟ ᱢᱤᱫᱴᱟᱝ ᱡᱚᱱᱛᱨᱚ ᱠᱟᱱᱟ᱾ ᱟᱫᱚ ᱚᱱᱮ ᱚᱱᱟ ᱡᱚᱱᱛᱨᱚ ᱨᱮ ᱡᱩᱫᱤ ᱚᱱᱟ ᱵᱤᱞᱤ ᱫᱚᱦᱚᱭ ᱦᱩᱭᱩᱜᱼᱟ, ᱛᱟᱦᱚᱞᱮ ᱚᱱᱟ ᱢᱤᱫᱴᱤᱱ ᱱᱤᱨᱫᱤᱥᱴᱚ ᱥᱤᱥᱴᱮᱢ ᱢᱮᱱᱟᱜᱼᱟ, ᱚᱱᱠᱟ ᱫᱤᱱᱟᱹᱢ ᱢᱤᱫ ᱫᱷᱟᱣ ᱠᱟᱛᱮ ᱟᱹᱪᱩᱨᱟᱜ ᱦᱩᱭᱩᱜᱼᱟ᱾ ᱛᱟᱦᱚᱞᱮ ᱚᱱᱟ ᱨᱮᱱᱟᱜ ᱢᱤᱫᱴᱤᱡ ᱯᱟᱨᱥᱮᱱᱴᱮᱡᱽ ᱦᱩᱭᱩᱜ ᱠᱟᱱᱟ 70%᱾ ᱢᱟᱱᱮ 10ᱴᱤ ᱵᱤᱞᱤ ᱡᱩᱫᱤ ᱚᱱᱟᱨᱮᱢ ᱵᱟᱹᱭᱥᱟᱹᱣᱟ, ᱛᱟᱦᱚᱞᱮ ᱠᱷᱟᱱ ᱚᱱᱟ ᱠᱷᱚᱱ ᱥᱟᱛᱴᱤ ᱠᱚ ᱦᱚᱯᱚᱱᱚᱜᱼᱟ ᱢᱤᱱᱤᱢᱟᱢ᱾ ᱟᱪᱪᱷᱟ᱾ ᱰᱷᱮᱨ ᱦᱚᱸᱠᱚ ᱦᱩᱭ ᱫᱟᱲᱮᱭᱟᱜᱼᱟ, ᱠᱤᱱᱛᱩ ᱠᱚᱢ ᱫᱚ ᱵᱟᱠᱚ ᱠᱚᱢᱚᱜᱼᱟ᱾ ᱰᱷᱮᱨ ᱜᱮᱠᱚ ᱦᱩᱭᱩᱜᱼᱟ᱾ ᱰᱷᱮᱨ ᱜᱮᱠᱚ ᱦᱩᱭᱩᱜᱼᱟ᱾ ᱟᱫᱚ ᱱᱚᱜᱼᱚ ᱱᱚᱣᱟ ᱠᱚ ᱡᱤᱱᱤᱥ ᱟᱵᱚ ᱵᱚᱱ ᱵᱮᱵᱚᱦᱟᱨ ᱫᱟᱲᱮᱭᱟᱜᱼᱟ᱾ ᱡᱟᱦᱟᱸᱭ ᱠᱚ ᱟᱹᱛᱩ ᱚᱲᱟᱜ ᱨᱮ ᱡᱟᱦᱟᱸᱭ ᱥᱮᱞᱯᱷ ᱦᱮᱞᱯ ᱜᱨᱩᱯ ᱡᱟᱦᱟᱸᱭ ᱠᱚ ᱢᱮᱱᱟᱜ ᱠᱚᱣᱟ, ᱢᱤᱢᱤᱫᱴᱟᱝ ᱜᱨᱩᱯ ᱨᱮ 10 ᱡᱚᱱ ᱠᱟᱛᱮᱫ ᱠᱚ ᱛᱟᱦᱮᱱᱟ, 10 ᱡᱚᱱ ᱛᱮ ᱡᱩᱫᱤ ᱢᱤᱫᱴᱤᱡ ᱚᱱᱟ ᱠᱚ ᱦᱟᱛᱟᱣᱟ, ᱛᱟᱦᱚᱞᱮ ᱚᱱᱟ ᱨᱮᱱᱟᱜ ᱯᱨᱟᱭ 8000 ᱴᱟᱠᱟ ᱫᱟᱢ᱾ ᱱᱚᱜᱼᱚᱭ ᱡᱮ ᱠᱤᱨᱤᱧ ᱟᱹᱠᱷᱨᱤᱧ ᱨᱮᱱᱟᱜ ᱵᱮᱯᱟᱨ ᱢᱮᱱᱟᱜᱼᱟ, ᱛᱚ ᱥᱚᱨᱠᱟᱨ ᱯᱟᱦᱴᱟ ᱠᱷᱚᱱ ᱜᱮ ᱚᱱᱠᱟᱱ ᱠᱤᱨᱤᱧ ᱟᱹᱠᱷᱨᱤᱧ ᱨᱮᱱᱟᱜ ᱯᱟᱱᱛᱷᱟ ᱥᱮ ᱵᱮᱵᱚᱥᱛᱷᱟ ᱠᱚ ᱢᱮᱱᱟᱜᱼᱟ? ᱥᱚᱨᱠᱟᱨ ᱯᱟᱦᱴᱟ ᱠᱷᱚᱱ ᱢᱤᱫᱴᱟᱝ ᱢᱮᱱᱟᱜᱼᱟ, ᱡᱟᱦᱟᱸ ᱫᱚ ᱯᱚᱥᱪᱤᱢ ᱵᱚᱝᱜᱚ ᱥᱚᱨᱠᱟᱨᱟᱜ ᱚᱱᱟ ᱟᱱᱰᱟᱨ ᱨᱮ ᱯᱟᱲᱟᱜᱼᱟ᱾ ᱚᱱᱟ ᱫᱚᱠᱚ ᱢᱮᱛᱟᱜ ᱠᱟᱱᱟ ᱞᱟᱭᱤᱵᱷ ᱥᱴᱚᱠ ᱰᱮᱵᱷᱞᱚᱯᱢᱮᱱᱴ ᱠᱚᱨᱯᱳᱨᱮᱥᱚᱱ᱾ ᱟᱪᱪᱷᱟ᱾ ᱟᱫᱚ ᱱᱩᱠᱩᱣᱟᱜ ᱥᱤᱥᱴᱮᱢ ᱫᱚ ᱦᱩᱭᱩᱜ ᱠᱟᱱᱟ, ᱡᱟᱦᱟᱸ ᱮᱞᱟᱠᱟ ᱨᱮ ᱡᱟᱦᱟᱸ ᱡᱤᱱᱤᱥ ᱵᱟᱹᱲᱛᱤ ᱢᱮᱱᱟᱜᱼᱟ ᱥᱮ ᱨᱤᱥᱳᱨᱥ ᱡᱟᱦᱟᱸ ᱵᱟᱹᱲᱛᱤ ᱢᱮᱱᱟᱜᱼᱟ, ᱱᱩᱠᱩ ᱞᱟᱭᱤᱵᱷ ᱥᱴᱚᱠ ᱰᱮᱵᱷᱞᱚᱯᱢᱮᱱᱴ ᱠᱚᱨᱯᱳᱨᱮᱥᱚᱱ ᱥᱟᱶ ᱨᱚᱯᱚᱲ ᱠᱟᱛᱮ ᱚᱸᱰᱮ ᱢᱤᱫᱴᱟᱝ ᱨᱮᱡᱤᱥᱴᱨᱮᱥᱚᱱ ᱦᱩᱭᱩᱜᱼᱟ᱾ ᱚᱱᱟ ᱨᱮᱡᱤᱥᱴᱨᱮᱥᱚᱱ ᱯᱷᱤ ᱫᱚ ᱠᱷᱩᱵ ᱥᱚᱢᱵᱷᱚᱵᱚᱛᱚ 2000 ᱴᱟᱠᱟ ᱠᱟᱱᱟ᱾ ᱚᱸᱰᱮ ᱢᱤᱫ ᱦᱚᱲᱟᱜ ᱧᱩᱛᱩᱢ ᱮᱱᱴᱨᱤ ᱦᱩᱭᱩᱜᱼᱟ᱾ ᱟᱪᱪᱷᱟ᱾ ᱟᱫᱚ ᱩᱱᱤ ᱦᱚᱲᱟᱜ ᱧᱩᱛᱩᱢ ᱛᱮᱜᱮ ᱩᱱᱠᱩ ᱫᱚᱠᱚ ᱦᱟᱛᱟᱣ ᱠᱚᱣᱟ᱾ ᱟᱫᱚ ᱡᱩᱫᱤ ᱡᱟᱦᱟᱸ ᱮᱞᱟᱠᱟ ᱨᱮ ᱟᱹᱰᱤᱜᱟᱱ ᱢᱮᱨᱚᱢ ᱥᱮ ᱥᱩᱠᱨᱤ ᱥᱮ ᱥᱤᱢ, ᱩᱱᱠᱩ ᱟᱠᱚ ᱢᱤᱫ ᱥᱟᱶᱛᱮ ᱠᱟᱞᱮᱠᱥᱮᱱ ᱠᱟᱛᱮᱫ ᱱᱩᱠᱩ ᱞᱟᱭᱤᱵᱷ ᱥᱴᱚᱠ ᱰᱮᱵᱷᱞᱚᱯᱢᱮᱱᱴ ᱠᱚᱨᱯᱳᱨᱮᱥᱚᱱ ᱥᱟᱶ ᱜᱟᱞᱢᱟᱨᱟᱣ ᱠᱟᱛᱮᱫ ᱡᱩᱫᱤ ᱩᱱᱠᱩ ᱡᱟᱦᱟᱸ ᱡᱟᱭᱜᱟ ᱨᱮᱠᱚ ᱤᱫᱤ ᱥᱮᱴᱮᱨ ᱠᱚ ᱢᱮᱱᱟ, ᱚᱱᱟ ᱡᱟᱭᱜᱟ ᱨᱮ ᱡᱩᱫᱤ ᱠᱚ ᱤᱫᱤ ᱥᱮᱴᱮᱨ ᱫᱟᱲᱮᱭᱟᱠᱚᱣᱟ, ᱛᱟᱦᱚᱞᱮ ᱥᱚᱨᱠᱟᱨᱤ ᱡᱟᱦᱟᱸ ᱨᱮᱴ ᱠᱟᱱᱟ, ᱚᱱᱟ ᱨᱮᱴ ᱜᱮ ᱩᱱᱠᱩ ᱠᱚ ᱧᱟᱢᱟ᱾ ᱵᱟᱹᱲᱛᱤ ᱞᱟᱵᱷ ᱪᱟᱹᱥᱤ ᱠᱚᱠᱚ ᱧᱟᱢ ᱫᱟᱲᱮᱭᱟᱜᱼᱟ᱾ ᱱᱟᱦᱟᱜ ᱦᱚᱨᱟᱛᱮ ᱡᱤᱭᱟᱹᱞᱤ ᱟᱹᱥᱩᱞ ᱵᱟᱵᱚᱫ ᱛᱮ ᱟᱹᱰᱤ ᱟᱛᱷᱟᱢ ᱫᱟᱢᱟᱱᱟᱜ ᱠᱟᱛᱷᱟ ᱠᱚ ᱞᱟᱹᱭ ᱥᱚᱫᱚᱨᱟᱫ ᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱱᱟᱦᱟᱜ ᱦᱚᱨᱟᱛᱮ ᱡᱤᱭᱟᱹᱞᱤ ᱟᱹᱥᱩᱞ ᱵᱟᱵᱚᱫ ᱛᱮ ᱰᱟᱠᱛᱟᱨ ᱵᱟᱵᱩᱞᱟᱞ ᱴᱩᱰᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ, ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱡᱚᱱ ᱫᱷᱚᱱ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱟᱭ ᱵᱳᱭᱫᱚᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱟᱱᱱᱟᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾